ᱡᱚᱢ ᱫᱟᱲᱮᱭᱟᱜᱼᱟ ᱵᱚ᱾ ᱱᱚᱜᱼᱚᱭ ᱛᱚᱨᱟ ᱜᱟᱹᱫᱷᱟᱹᱨᱤ ᱟᱲᱟᱜ ᱟᱨ ᱚᱱᱟ ᱥᱚᱵᱽᱡᱤᱧ ᱞᱩ ᱟᱠᱟᱫᱼᱟ, ᱦᱟᱣ ᱪᱟᱹᱴᱱᱤ, ᱟᱨ ᱱᱚᱣᱟ ᱫᱚ ᱱᱟᱦᱟᱜ ᱫᱟᱜ ᱢᱟᱹᱰᱤ ᱫᱟᱠᱟ᱾ ᱟᱨ ᱱᱤᱛᱚᱜ ᱡᱚᱢ ᱦᱩᱭᱩᱜᱼᱟ, ᱴᱷᱤᱠ? ᱡᱚᱦᱟᱨ ᱜᱮ ᱥᱟᱱᱟᱢ ᱤᱧᱟᱹᱜ ᱭᱩᱴᱤᱭᱩᱵ ᱵᱞᱚᱜ ᱪᱮᱱᱮᱞ ᱨᱮ, ᱱᱚᱣᱟ ᱦᱟᱸᱥᱫᱟ ᱚᱯᱷᱤᱥᱤᱭᱟᱞ ᱨᱮ᱾ ᱟᱨ ᱛᱮᱦᱮᱧ ᱫᱚ ᱱᱟᱦᱟᱜ ᱥᱚᱵᱽᱡᱤ ᱱᱟᱦᱟᱜ ᱤᱧ ᱵᱮᱱᱟᱣ ᱛᱤᱧ ᱫᱮᱠᱷᱟᱣ ᱟᱯᱮᱭᱟ᱾ ᱱᱚᱣᱟ ᱟᱞᱩ, ᱴᱟᱢᱟᱴᱟᱨ ᱟᱨ ᱥᱤᱢᱞᱟ ᱢᱤᱨᱪ ᱨᱮᱭᱟᱜ, ᱦᱮᱸ ᱪᱮ? ᱟᱫᱚ ᱱᱤᱛᱚᱜ ᱫᱚ ᱱᱟᱦᱟᱜ ᱵᱤᱞᱟᱹᱛᱤ ᱮᱢ ᱮᱱᱟ᱾ ᱵᱤᱞᱟᱹᱛᱤ ᱮᱢ ᱠᱟᱛᱮᱱ ᱟᱞᱩ ᱟᱨ ᱥᱤᱢᱞᱟ ᱢᱤᱨᱪ ᱠᱚᱫᱚ ᱱᱟᱦᱟᱜ ᱤᱥᱤᱱ ᱡᱩᱛ ᱟᱠᱟᱱᱟ᱾ ᱟᱫᱚ ᱵᱤᱞᱟᱹᱛᱤ ᱜᱮ ᱱᱟᱦᱟᱜ ᱮᱢ ᱠᱟᱛᱮᱱ 5 ᱢᱤᱱᱤᱴ ᱜᱟᱱ ᱵᱷᱟᱯ ᱛᱮᱜᱮ ᱤᱥᱤᱱ ᱦᱩᱭᱩᱜᱼᱟ᱾ ᱯᱷᱤᱨ ᱤᱥᱤᱱ ᱦᱩᱭ ᱠᱟᱛᱮᱱ ᱚᱱᱟ ᱦᱟᱞᱫᱤ ᱢᱟᱥᱟᱞᱟ ᱮᱢᱟᱜᱼᱟ᱾ ᱦᱟᱞᱫᱤ ᱢᱟᱥᱟᱞᱟ ᱦᱚᱸ ᱚᱱᱠᱟ ᱜᱮ ᱠᱟᱹᱡ ᱤᱥᱤᱱ ᱧᱚᱜ ᱦᱚᱪᱚ ᱦᱩᱭᱩᱜᱼᱟ ᱚᱱᱟ ᱦᱟᱞᱫᱤ ᱢᱟᱥᱟᱞᱟ᱾ ᱯᱷᱤᱨ ᱤᱥᱤᱱ ᱦᱩᱭ ᱠᱟᱛᱮᱱ ᱟᱫᱚ ᱵᱟᱠᱷᱟᱱ ᱫᱚ ᱴᱮᱥᱴ ᱵᱟᱭ ᱵᱩᱡᱷᱟᱹᱜᱼᱟ ᱥᱮ, ᱮᱱᱠᱷᱟᱱ ᱫᱚ ᱦᱟᱞᱫᱤ ᱢᱟᱥᱟᱞᱟ ᱤᱥᱤᱱ ᱫᱚ ᱱᱟᱦᱟᱜ ᱡᱟᱹᱨᱩᱨᱤ ᱜᱮᱭᱟ᱾ ᱚᱱᱟ ᱤᱥᱤᱱ ᱧᱚᱜ ᱠᱟᱛᱮ ᱯᱷᱤᱨ ᱛᱟᱭᱚᱢ ᱫᱟᱜ ᱵᱚ ᱫᱩᱞᱟᱜᱼᱟ᱾ ᱫᱟᱜ ᱫᱩᱞ ᱠᱟᱛᱮ ᱦᱮᱰᱮᱡᱚᱜᱼᱟ᱾ ᱟᱨ ᱦᱮᱰᱮᱡ ᱦᱩᱭ ᱠᱟᱛᱮ ᱟᱫᱚ ᱫᱷᱚᱱᱤᱭᱟᱹ ᱯᱟᱹᱛᱤ ᱠᱚᱧ ᱮᱢ ᱟᱹᱫᱟᱹᱧ, ᱟᱫᱚ ᱚᱱᱟ ᱠᱚᱫᱚ ᱱᱟᱦᱟᱜ ᱵᱟᱹᱧ ᱫᱮᱠᱷᱟᱣ ᱞᱟᱜᱼᱟ᱾ ᱟᱨ ᱤᱱᱟᱹ ᱯᱚᱨᱮ ᱱᱤᱛᱚᱝ ᱫᱚ ᱱᱟᱦᱟᱜ ᱡᱚᱢ ᱞᱟᱹᱜᱤᱫ ᱨᱮᱰᱤ ᱮᱱᱟ ᱛᱟᱵᱚ, ᱨᱮᱰᱤ ᱮᱱᱟ᱾ ᱟᱨ ᱱᱤᱛᱚᱝ ᱫᱚ ᱡᱚᱢ ᱫᱟᱲᱮᱭᱟᱜᱼᱟ ᱵᱚ᱾ ᱱᱚᱜᱼᱚᱭ ᱛᱚᱨᱟ ᱜᱟᱹᱫᱷᱟᱹᱨᱤ ᱟᱲᱟᱜ ᱟᱨ ᱚᱱᱟ ᱥᱚᱵᱽᱡᱤᱧ ᱞᱩ ᱟᱠᱟᱫᱼᱟ, ᱦᱟᱣ ᱪᱟᱹᱴᱱᱤ, ᱟᱨ ᱱᱚᱣᱟ ᱫᱚ ᱱᱟᱦᱟᱜ ᱫᱟᱜ ᱢᱟᱹᱰᱤ ᱫᱟᱠᱟ᱾ ᱟᱨ ᱱᱤᱛᱚᱜ ᱡᱚᱢ ᱦᱩᱭᱩᱜᱼᱟ᱾ ᱴᱷᱤᱠ ᱜᱮᱭᱟ, ᱛᱚᱵᱮ ᱡᱚᱦᱟᱨ ᱜᱮ᱾